Welcome to my new vlog. ᱡᱚᱛᱚ ᱠᱚ ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱤᱛᱠᱩᱲ ᱥᱯᱳᱨᱴ ᱴᱟᱺᱰᱤ ᱱᱟᱦᱟᱜ ᱦᱮᱡ ᱦᱩᱭ ᱟᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟᱵᱚᱱ ᱚᱱᱛᱮ ᱨᱮᱠᱚ ᱵᱷᱤᱲ ᱟᱠᱟᱱᱟ᱾ ᱟᱫᱚ ᱥᱯᱳᱨᱴ ᱫᱚ ᱱᱟᱦᱟᱜ ᱟᱹᱣᱨᱤ ᱮᱦᱚᱵᱚᱜᱼᱟ ᱟᱨ ᱰᱨᱟᱢᱟ ᱦᱚᱸ ᱱᱟᱦᱟᱜ ᱢᱮᱱᱟᱜᱼᱟ᱾ ᱟᱫᱚ ᱦᱤᱨᱟ ᱥᱟᱜᱚᱨ ᱚᱯᱮᱨᱟ ᱱᱟᱦᱟᱜ ᱫᱮᱠᱷᱟᱣ ᱟᱵᱚᱱᱟ᱾ ᱟᱨ ᱛᱤᱱ ᱠᱷᱚᱱ ᱱᱟᱦᱟᱜ ᱥᱯᱳᱨᱴ ᱠᱚᱠᱚ ᱤᱭᱟᱹᱭᱟ, ᱢᱟᱱᱮ ᱱᱟᱦᱟᱜ ᱠᱚ ᱟᱨᱟᱢᱵᱚᱭᱮᱜᱼᱟ, ᱚᱱᱟ ᱢᱟ ᱵᱟᱵᱚᱱ ᱵᱟᱰᱟᱭᱟ᱾ ᱦᱚᱲ ᱠᱚᱢᱟ ᱟᱹᱣᱨᱤ ᱠᱚ ᱦᱮᱡ ᱴᱷᱤᱠᱚᱜᱼᱟ ᱱᱟᱦᱟᱜ, ᱦᱮᱸ ᱪᱮ᱾ ᱟᱨ ᱱᱚᱰᱮ ᱫᱚ ᱱᱟᱦᱟᱜ ᱚᱱᱟ ᱪᱮᱫ ᱠᱚ ᱢᱮᱱᱟ, ᱯᱚᱲᱤᱭᱟ ᱨᱮᱫᱚ ᱵᱟᱝᱜᱮ ᱦᱩᱭᱩᱜ ᱠᱟᱱᱟ, ᱪᱮᱫ ᱭᱟ ᱠᱚ ᱢᱮᱱᱟ, ᱱᱚᱣᱟ ᱤᱭᱟᱹ ᱵᱟᱹᱫᱽ ᱴᱟᱺᱰᱤ ᱨᱮ ᱦᱩᱭᱩᱜ ᱠᱟᱱᱟ᱾ ᱟᱨ ᱤᱭᱟᱹ ᱠᱚᱫᱚ ᱪᱟᱹᱞᱩ ᱟᱠᱟᱱᱟ, ᱪᱮᱫ ᱠᱚ ᱢᱮᱱᱟ, ᱯᱟᱲᱟ ᱠᱚᱫᱚ ᱱᱟᱦᱟᱜ ᱦᱚᱲ ᱠᱚᱲᱟ ᱠᱚᱫᱚ ᱠᱚ ᱵᱷᱤᱲ ᱧᱚᱜ ᱟᱠᱟᱱᱟ᱾ ᱟᱫᱚ ᱚᱱᱛᱮ ᱱᱟᱦᱟᱜ ᱢᱟᱨᱠᱮᱴ ᱥᱮᱫ ᱱᱟᱦᱟᱜ ᱵᱚᱱ ᱪᱟᱞᱟᱣ ᱧᱚᱜᱚᱜᱼᱟ᱾ ᱢᱟᱨᱠᱮᱴ ᱠᱚᱨᱮ ᱤᱱᱡᱚᱭ ᱧᱚᱜ ᱢᱟ ᱛᱟᱵᱚᱱ, ᱦᱮᱸ ᱪᱮ, ᱫᱮᱠᱷᱟᱣ ᱧᱚᱜ ᱟᱯᱮ ᱠᱟᱹᱱᱟᱹᱧ ᱱᱟᱦᱟᱜ᱾ ᱡᱟᱦᱟᱸᱭ ᱵᱚᱭᱦᱟ ᱠᱚ ᱱᱚᱣᱟ ᱦᱚᱨ ᱨᱮ ᱜᱟᱹᱰᱤ ᱯᱮ ᱫᱚᱦᱚ ᱟᱠᱟᱫᱼᱟ, ᱟᱹᱰᱤ ᱩᱥᱟᱹᱨᱟ ᱚᱸᱰᱮ ᱠᱷᱚᱱ ᱯᱮ ᱥᱟᱦᱟᱭᱟ᱾ ᱱᱚᱝᱠᱟ ᱠᱚ ᱦᱟᱴ ᱟᱠᱟᱫ ᱯᱚᱱᱤ ᱯᱚᱨᱤᱵᱟᱨ ᱛᱟᱵᱚᱱ᱾ ᱡᱟᱦᱟᱸᱭ ᱵᱚᱭᱦᱟ ᱠᱚ ᱚᱛᱤ ᱥᱤᱜᱷᱨᱚ ᱨᱟᱥᱛᱟᱨᱩ ᱦᱚᱴᱮ ᱡᱟᱣ᱾ ᱟᱨ ᱡᱟᱦᱟᱸ ᱪᱮ ᱱᱟᱦᱟᱜ ᱡᱟᱦᱟᱸ ᱡᱟᱭᱜᱟ ᱨᱮ ᱦᱩᱭᱩᱜ ᱠᱟᱱᱟ ᱥᱯᱳᱨᱴ ᱛᱟᱵᱚᱱ, ᱫᱮᱠᱷᱟᱣ ᱟᱯᱮ ᱠᱟᱱᱟ ᱱᱟᱦᱟᱜ᱾ ᱟᱨ ᱱᱚᱜᱼᱚᱭ ᱱᱚᱰᱮ ᱫᱚ ᱦᱟᱸᱜ ᱥᱯᱳᱨᱴ ᱫᱚ ᱦᱩᱭᱩᱜ ᱠᱟᱱᱟ ᱛᱟᱵᱚᱱ ᱱᱚᱜᱼᱚᱭ ᱱᱚᱝᱠᱟ᱾ ᱚᱱᱟ ᱵᱟᱹᱫᱽ ᱨᱮ ᱦᱩᱭᱩᱜ ᱠᱟᱱᱟ ᱱᱟᱦᱟᱜ᱾ ᱴᱨᱟᱠᱴᱚᱨ ᱛᱮᱠᱚ ᱚᱨ ᱜᱟᱹᱨᱤ ᱧᱚᱜ ᱟᱠᱟᱫ ᱪᱮ ᱪᱮᱫ ᱞᱮᱠᱟ ᱱᱟᱦᱟᱜ᱾ ᱟᱨ ᱫᱟᱜ ᱠᱮᱜᱼᱟ, ᱢᱟᱲᱟᱝ ᱨᱮ ᱯᱟᱞᱮᱱ ᱦᱩᱭᱩᱜᱼᱟ ᱱᱚᱰᱮ ᱫᱚ ᱦᱩᱱᱟᱹᱝ, ᱚᱱᱟ ᱵᱟᱦᱟ ᱥᱚᱢᱚᱭ᱾ ᱟᱨ ᱛᱮᱦᱮᱧ ᱦᱩᱭᱩᱜ ᱠᱟᱱᱟ ᱱᱟᱦᱟᱜ ᱛᱟᱵᱚᱱ 9 ᱛᱟᱹᱨᱤᱠᱷ, ᱦᱮᱸ ᱪᱮ? ᱵᱟᱲᱟᱭ ᱠᱟᱜ ᱯᱮ, 9 ᱛᱟᱹᱨᱤᱠᱷ ᱦᱩᱭᱩᱜ ᱠᱟᱱᱟ᱾ ᱚᱱᱮ ᱚᱱᱠᱟ ᱥᱴᱮᱡᱽ ᱢᱟ ᱟᱨ ᱟᱹᱣᱨᱤ ᱠᱚ ᱵᱷᱤᱲ ᱴᱷᱤᱠᱚᱜᱼᱟ᱾ ᱟᱫᱚ ᱚᱱᱛᱮ ᱡᱟᱨᱯᱟ ᱚᱯᱮᱨᱟ ᱱᱟᱦᱟᱜ ᱠᱚ ᱟᱹᱜᱩ ᱟᱠᱟᱫ, ᱦᱤᱨᱟᱠᱩᱫ ᱡᱟᱨᱯᱟ, ᱦᱤᱨᱟᱢᱚᱱᱤ, ᱦᱮᱸ ᱪᱮ? ᱚᱱᱮ ᱚᱱᱠᱟ ᱦᱤᱨᱟᱠᱩᱫ ᱤᱧ ᱢᱮᱱᱮᱫ ᱫᱚ, ᱦᱟᱱᱮ ᱦᱟᱱᱛᱮ ᱨᱮ ᱱᱟᱦᱟᱜ ᱠᱚ ᱵᱮᱱᱟᱣᱮᱫᱼᱟ ᱚᱱᱟ ᱫᱚ᱾ ᱟᱫᱚ ᱱᱩᱭ ᱱᱟᱦᱟᱜ ᱛᱟᱵᱚᱱ ᱱᱩᱭ ᱠᱚᱲᱟ ᱤᱭᱩᱴᱩᱵᱟᱨ ᱵᱚᱱ ᱧᱟᱢ ᱠᱮᱫᱮᱭᱟ᱾ ᱟᱨ ᱮᱡᱽ ᱛᱟᱢ ᱛᱤᱱᱟᱹᱜ ᱵᱟᱹᱵᱩ? ᱤᱧ ᱛᱟᱹᱧ 13 ᱵᱚᱨᱥᱚ᱾ 13 ᱵᱚᱨᱥᱚ, 13 ᱵᱚᱨᱥᱚ ᱠᱷᱚᱱ ᱱᱟᱦᱟᱜ ᱤᱭᱩᱴᱩᱵᱽ ᱨᱮ ᱠᱟᱹᱢᱤ ᱠᱟᱱᱟᱭ᱾ ᱟᱨ ᱛᱤᱥ ᱠᱷᱚᱱᱮᱢ ᱮᱦᱚᱵ ᱟᱠᱟᱫ ᱱᱚᱣᱟ ᱤᱭᱩᱴᱩᱵᱽ ᱨᱮ ᱠᱟᱹᱢᱤ ᱫᱚ? ᱮᱠ ᱦᱟᱯᱛᱟ ᱜᱟᱱ ᱦᱩᱭᱩᱜ ᱠᱟᱱᱟ᱾ ᱛᱚ ᱱᱟᱣᱟ ᱜᱮ ᱱᱟᱦᱟᱜ ᱵᱞᱚᱜ ᱵᱷᱤᱰᱤᱭᱳ ᱱᱟᱦᱟᱜ ᱤᱧ ᱵᱮᱱᱟᱣᱮᱫᱼᱟ ᱛᱮᱦᱮᱧ ᱩᱛᱟᱹᱨ᱾ ᱛᱚ ᱚᱸᱰᱮ ᱫᱚ ᱱᱟᱦᱟᱜ ᱨᱟᱡᱽ ᱫᱟᱫᱟ ᱢᱩᱨᱢᱩ ᱪᱮᱱᱮᱞ ᱛᱤᱧ ᱠᱟᱱᱟ ᱱᱟᱦᱟᱜ᱾ ᱦᱮᱸ, ᱯᱷᱳᱴᱳ ᱠᱚ ᱱᱟᱦᱟᱜ ᱤᱧ ᱞᱟᱹᱭ ᱟᱯᱮ ᱠᱟᱱᱟ, ᱦᱮᱠᱟᱨ ᱢᱟᱥᱠ, ᱢᱟᱱᱮ ᱡᱟᱦᱟᱸ ᱠᱟᱹᱞᱩ ᱠᱚ ᱱᱟᱦᱟᱜ ᱠᱚ ᱦᱚᱨᱚᱜᱮᱫ ᱫᱚ, ᱦᱮᱸ, ᱚᱱᱟ ᱢᱟᱥᱠ ᱤᱧ ᱦᱚᱨᱚᱜ ᱟᱠᱟᱫᱟᱹᱧ᱾ ᱛᱚ ᱚᱱᱟ ᱫᱚ ᱱᱟᱦᱟᱜ ᱤᱧᱟᱹᱜ ᱪᱮᱱᱮᱞ ᱠᱟᱱᱟ᱾ ᱦᱮᱸ᱾ ᱛᱚ ᱵᱚᱭᱦᱟ ᱠᱚ, ᱤᱧᱟᱹᱜ ᱪᱮᱱᱮᱞ ᱠᱟᱹᱴᱤᱡ ᱥᱟᱵᱥᱠᱨᱟᱭᱤᱵ ᱧᱚᱜ ᱠᱟᱜ ᱯᱮ, ᱱᱟᱣᱟ ᱜᱤᱧ᱾ ᱟᱯᱮ ᱥᱟᱯᱳᱨᱴ ᱯᱮ ᱤᱢᱟᱹᱧᱟ, ᱮᱱᱥᱮ ᱟᱨᱦᱚᱸ ᱵᱷᱤᱰᱤᱭᱳ ᱠᱚᱧ ᱫᱮᱠᱷᱟᱣ ᱫᱟᱲᱮᱭᱟᱯᱮᱭᱟ᱾ ᱵᱟᱥ, ᱟᱨ ᱚᱱᱮ ᱚᱱᱠᱟ ᱥᱟᱯᱳᱨᱴ ᱮᱢ ᱧᱚᱜ ᱟᱭ ᱯᱮ ᱟᱵᱚᱨᱮᱱ ᱥᱟᱵᱥᱠᱨᱟᱭᱵᱟᱨ ᱠᱚ᱾ ᱟᱨ ᱟᱹᱰᱤ ᱦᱩᱰᱤᱧ ᱠᱷᱚᱱᱮ ᱮᱦᱚᱵ ᱟᱠᱟᱫ, ᱡᱟ ᱦᱳ ᱟᱢᱟᱜ, ᱢᱟᱱᱮ ᱡᱟᱦᱟᱸ ᱱᱟᱦᱟᱜ ᱡᱤᱫ ᱛᱟᱢ, ᱚᱱᱟᱧ ᱠᱩᱥᱤᱭᱟᱫᱟ᱾ ᱟᱨ ᱱᱚᱝᱠᱟ ᱜᱮ ᱵᱟᱹᱵᱩ ᱪᱷᱩᱴᱟᱹᱣ ᱠᱚᱜ ᱢᱮ᱾ ᱟᱨ ᱧᱩᱛᱩᱢ ᱫᱚ ᱛᱟᱢ ᱪᱮᱫ ᱱᱟᱦᱟᱜ? ᱤᱧᱟᱹᱜ ᱫᱚ ᱧᱩᱛᱩᱢ ᱫᱚ ᱱᱟᱦᱟᱜ ᱰᱚᱢᱟᱱ ᱢᱩᱨᱢᱩ᱾ ᱚ ᱦᱚᱸ, ᱟᱨ ᱚᱠᱟ ᱟᱹᱛᱩ ᱨᱤᱱᱤᱡ ᱠᱟᱱᱟᱢ ᱛᱟᱞᱟᱝ? ᱦᱮᱞᱳ᱾ ᱤᱧ ᱫᱚ ᱱᱚᱰᱮᱱᱤᱡ ᱜᱮ᱾ ᱚᱝᱠᱚ ᱠᱚᱥᱟ, ᱵᱟᱲᱚ ᱠᱟ ᱵᱟᱲᱤ ᱠᱚ ᱢᱟᱱᱮ᱾ ᱟᱨ ᱯᱚᱧᱪᱚᱢ ᱠᱞᱟᱥ ᱨᱩ ᱱᱚᱜᱼᱚᱭ ᱱᱚᱝᱠᱟ ᱱᱟᱦᱟᱜ, ᱱᱚᱝᱠᱟ ᱜᱮ ᱡᱳᱨ ᱵᱟᱲᱚ ᱠᱟ ᱵᱟᱲᱤ ᱠᱟ ᱢᱟᱱᱮ ᱚᱝᱥᱚᱜᱨᱚᱦᱚᱱ ᱠᱚᱨᱤᱵᱟᱠᱩ ᱪᱟᱦᱩᱪᱷᱚᱱᱛᱤ, ᱛᱚ ᱯᱚᱲᱤᱭᱟ ᱵᱷᱤᱛᱚᱨ ᱠᱩ ᱯᱨᱚᱵᱮᱥ ᱠᱚᱨᱤ ᱯᱟରିᱵᱮ᱾ ᱚᱝᱠᱚ ᱠᱚᱥᱟ, ᱵᱟᱲᱚ ᱠᱚ᱾ ᱱᱤᱛᱚᱜ ᱜᱮ ᱱᱟᱦᱟᱜ ᱥᱯᱳᱨᱴ ᱫᱚ ᱮᱦᱚᱵᱚᱜ ᱠᱟᱱᱟ ᱛᱟᱵᱚᱱ᱾ ᱮᱱᱟᱝ ᱠᱷᱚᱱ ᱣᱮᱴ ᱵᱟᱲᱟᱭᱮᱱᱟ, ᱟᱨ ᱵᱟᱹᱨᱦᱟᱹᱭ ᱚᱯᱚᱨ ᱱᱟᱦᱟᱜ ᱠᱩᱲᱤ ᱠᱚᱣᱟᱜ᱾ ᱩᱱᱠᱩ ᱠᱚ ᱵᱚᱞᱚ ᱟᱠᱟᱱᱟ, ᱯᱮ ᱦᱚᱲ ᱯᱩᱱ ᱦᱚᱲ ᱜᱟᱱ ᱜᱮᱠᱚ ᱵᱚᱞᱚ ᱟᱠᱟᱱᱟ, ᱵᱟᱨ ᱫᱚᱲᱚ ᱜᱟᱱ ᱯᱟᱞᱮᱱ ᱚᱱᱠᱟ ᱫᱷᱟᱨᱟ ᱱᱟᱦᱟᱜ᱾ ᱪᱷᱩᱣᱟ ᱢᱟᱱᱮ ᱦᱤ ᱵᱷᱟᱜᱚ ᱱᱮᱭ ᱯᱟᱨᱤᱵᱮ ᱚᱝᱠᱚ ᱠᱚᱥᱟ᱾ ᱯᱚᱧᱪᱚᱢ ᱨᱩ, ᱢᱟᱱᱮ ᱯᱨᱚᱛᱷᱚᱢ ᱨᱩ ᱯᱚᱧᱪᱚᱢ ᱥᱨᱮᱬᱤ ᱨᱚ᱾ ᱨᱮᱰᱤ ᱮᱱᱟ ᱯᱮ ᱛᱚ? ᱟᱹᱰᱤ ᱟᱹᱰᱤ ᱠᱚᱲᱟ ᱴᱟᱲᱟᱴᱟᱲᱤ ᱪᱟᱹᱞᱩ ᱟᱠᱟᱱᱟ ᱵᱟᱨᱟᱦᱤ ᱚᱯᱚᱨ ᱨᱮ᱾ ᱱᱚᱣᱟ ᱩᱛᱛᱚᱨ ᱱᱟᱠᱷᱟ ᱨᱮ ᱢᱤᱫ ᱯᱟᱥᱴᱟ ᱢᱮᱱᱟᱜ ᱠᱚᱣᱟ ᱟᱨ ᱫᱚᱠᱷᱤᱬ ᱱᱟᱠᱷᱟ ᱯᱟᱥᱴᱟ ᱨᱮ ᱢᱤᱫ ᱜᱨᱩᱯ ᱢᱮᱱᱟᱜ ᱠᱚᱣᱟ᱾ ᱢᱚᱬᱮ ᱦᱚᱲ ᱵᱷᱤᱛᱤᱨ ᱵᱷᱤᱛᱤᱨ ᱨᱮ ᱱᱚᱣᱟ ᱵᱟᱨᱟᱦᱤ ᱚᱯᱚᱨ ᱦᱮᱯᱨᱟᱣ ᱪᱟᱹᱞᱩ ᱟᱠᱟᱱᱟ᱾ ᱟᱨ ᱜᱟᱛᱮ ᱧᱟᱯᱟᱢ ᱞᱟᱹᱜᱤᱫ ᱡᱟᱦᱟᱸᱭ ᱠᱩᱲᱤ ᱵᱚᱦᱤᱱ ᱠᱚ ᱵᱷᱟᱜᱽ ᱦᱟᱛᱟᱣ ᱥᱟᱱᱟᱭᱮᱫ ᱵᱚᱱᱟ, ᱮᱱᱠᱷᱟᱱ ᱟᱯᱮ ᱦᱚᱸ ᱜᱚᱲᱟ ᱥᱮᱫ ᱵᱚᱞᱚ ᱦᱤᱡᱩᱜ ᱯᱮ᱾ ᱟᱹᱰᱤ ᱡᱳᱨᱥᱳᱨ ᱛᱟᱲᱟᱛᱟᱲᱤ ᱦᱟᱱᱮ ᱩᱫᱽᱜᱟᱹᱨ ᱫᱟᱜ ᱠᱚ ᱡᱚᱨᱚᱜ ᱫᱷᱟᱹᱨᱤᱡ ᱴᱟᱱᱟ ᱴᱟᱱᱤ᱾ ᱦᱟᱱᱮ, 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 ᱚᱠᱟ ᱞᱮᱠᱟ ᱟᱠᱟᱱ ᱪᱚ ᱦᱟᱯᱮ ᱱᱟᱜ᱾ ᱦᱳᱭ, ᱟᱫᱚ ᱢᱳᱢᱵᱟᱛᱤ ᱨᱮᱥ ᱞᱟᱹᱜᱤᱫ ᱡᱟᱦᱟᱸᱭ ᱠᱩᱲᱤ ᱵᱚᱦᱤᱱ ᱠᱚ ᱵᱷᱟᱜᱽ ᱦᱟᱛᱟᱣ ᱥᱟᱱᱟᱭᱮᱫ ᱵᱚᱱᱟ, ᱢᱳᱢᱵᱟᱛᱤ ᱨᱮᱥ ᱞᱟᱹᱜᱤᱫ ᱡᱟᱦᱟᱸ ᱠᱩᱲᱤ ᱵᱚᱦᱤᱱ ᱠᱚ ᱢᱳᱢᱵᱟᱛᱤ ᱨᱮᱥ ᱨᱮ ᱵᱷᱟᱜᱽ ᱦᱟᱛᱟᱣ ᱥᱟᱱᱟᱭᱮᱫ ᱯᱮ, ᱛᱤᱱᱟᱹᱜ ᱞᱟᱭᱤᱱᱚᱜ ᱯᱮ᱾ ᱱᱩᱠᱩ ᱵᱟᱨᱟᱦᱤ ᱚᱯᱚᱨ ᱠᱷᱚᱱ ᱦᱟᱱᱟ ᱯᱟᱥᱴᱟ ᱪᱟᱞᱟᱜ ᱯᱮ᱾ ᱵᱟᱨᱟᱦᱤ ᱚᱯᱚᱨ ᱠᱷᱚᱱ ᱦᱟᱱᱟ ᱯᱟᱥᱴᱟ᱾ ᱟᱨ ᱚᱱᱟ ᱢᱳᱢᱵᱟᱛᱤ ᱥᱟᱵ ᱠᱟᱛᱮ ᱵᱟᱨ ᱫᱷᱟᱣ ᱠᱚ ᱦᱟᱨᱟᱭᱮᱱᱟ, ᱵᱟᱨ ᱫᱷᱟᱣ᱾ ᱵᱟᱨ ᱫᱷᱟᱣ ᱠᱚ ᱦᱟᱨᱟᱭᱮᱱᱟ, ᱵᱟᱨ ᱫᱷᱟᱣ᱾ ᱵᱟᱨ ᱫᱷᱟᱣ᱾ ᱢᱚᱡᱟᱭ ᱠᱚ᱾ ᱮᱵᱚᱝ ᱛᱤᱱ᱾ ᱤᱬᱤᱡ ᱠᱚᱫᱚ ᱵᱟᱝᱜᱮ ᱤᱬᱤᱡᱼᱟ, ᱡᱟᱦᱟᱸᱭ ᱤᱬᱤᱡ ᱮᱱᱟ ᱩᱱᱠᱩ ᱫᱚ ᱚᱰᱚᱠᱚᱜ ᱯᱮ, ᱡᱟᱦᱟᱸᱭ ᱡᱩᱞᱩᱜ ᱵᱟᱹᱛᱤ ᱱᱚᱰᱮ ᱥᱮᱴᱮᱨᱚᱜ ᱫᱚᱨᱠᱟᱨ᱾ ᱮᱥᱮᱫ ᱫᱚ ᱵᱟᱝᱜᱮ, ᱮᱥᱮᱫ ᱠᱷᱟᱱ ᱫᱚ ᱞᱮ ᱢᱟᱭᱱᱟᱥ ᱢᱟᱨᱠᱤᱝ ᱯᱮᱭᱟ᱾ ᱟᱹᱵᱤᱱᱟᱜ ᱫᱚ ᱤᱬᱤᱡ ᱟᱠᱟᱱᱟ, ᱵᱟᱱᱟ ᱦᱚᱲᱟᱜ ᱤᱬᱤᱡ ᱟᱠᱟᱱᱟ᱾ ᱦᱩᱭᱱᱟ 5 ᱥᱮᱠᱮᱱᱰ᱾ 5 ᱥᱮᱠᱮᱱᱰ ᱠᱚ ᱵᱟᱪᱷᱟᱣ᱾ ᱢᱳᱢᱵᱟᱛᱤ᱾ ᱠᱟᱰᱟ ᱵᱷᱮᱰᱟ ᱠᱚ ᱚᱯᱚᱨ ᱠᱟᱱᱟ᱾ ᱞᱮᱠᱟ ᱦᱟᱱᱮ, ᱩᱱᱠᱩ ᱤᱭᱟᱹ ᱞᱮᱠᱟ ᱦᱟᱱᱮ, ᱵᱟᱹᱞᱩ ᱫᱩᱨᱤ ᱜᱩᱲ ᱚᱱᱟ᱾ ᱟᱪᱪᱷᱟ, ᱜᱟᱛᱮ ᱧᱟᱯᱟᱢ ᱨᱮ ᱡᱟᱦᱟᱸᱭ ᱠᱩᱲᱤ ᱵᱩᱦᱩ ᱠᱚ ᱵᱷᱟᱜᱽ ᱦᱟᱛᱟᱣ ᱥᱟᱱᱟᱭᱮᱫ ᱯᱮ ᱠᱷᱟᱱ ᱟᱬᱜᱚᱱ ᱢᱟ ᱛᱟᱵᱚ᱾ ᱜᱟᱛᱮ ᱧᱟᱯᱟᱢ ᱨᱮ ᱡᱟᱦᱟᱸᱭ ᱠᱩᱲᱤ ᱵᱩᱦᱩ ᱠᱚ ᱵᱷᱟᱜᱽ ᱥᱮ ᱪᱷᱚᱲᱮ ᱠᱚ ᱵᱷᱤᱲ ᱧᱚᱜ ᱟᱠᱟᱱᱟ ᱱᱟᱦᱟᱜ ᱛᱟᱵᱚᱱ ᱦᱚᱲ ᱠᱚ᱾ ᱟᱨ ᱱᱚᱜᱼᱚ ᱱᱚᱰᱮ ᱫᱚ ᱱᱟᱦᱟᱜ ᱰᱨᱟᱢᱟ ᱦᱩᱭᱩᱜ ᱩᱱᱠᱩ ᱠᱚᱥᱟᱨ ᱫᱚ ᱱᱟᱦᱟᱜ, ᱟᱫᱚ ᱚᱱᱟ ᱩᱱᱠᱩ ᱠᱚᱥᱟᱨ ᱨᱮᱱᱟᱜ ᱥᱤᱨᱯᱟᱹ ᱫᱚ ᱱᱟᱦᱟᱜ ᱟᱵᱚ ᱟᱹᱛᱩ ᱢᱟᱨᱟᱝ ᱢᱟᱹᱡᱷᱤ ᱱᱟᱦᱟᱜ᱾ ᱱᱚᱣᱟ ᱯᱨᱟᱭᱤᱡᱽ ᱱᱟᱦᱟᱜ ᱛᱟᱵᱚᱱ᱾ ᱦᱳᱭ, ᱯᱨᱚᱛᱷᱚᱢ ᱯᱩᱨᱚᱥᱠᱟᱨ᱾ ᱱᱩᱭ ᱤᱭᱩᱴᱩᱵᱟᱨ, ᱪᱷᱳᱴᱟ ᱢᱳᱴᱟ ᱤᱭᱩᱴᱩᱵᱟᱨ ᱛᱟᱵᱚᱱ ᱯᱨᱟᱭᱤᱡᱽ ᱱᱟᱦᱟᱜ ᱧᱟᱢ ᱟᱨ ᱟᱠᱟᱫ᱾ ᱩᱱᱠᱩ ᱠᱚᱥᱟᱨ ᱨᱮ ᱡᱟᱦᱟᱸᱭ ᱥᱮᱠᱮᱱᱰ ᱯᱨᱟᱭᱤᱡᱽ ᱦᱟᱛᱟᱣ ᱟᱠᱟᱫ ᱨᱟᱱᱤ ᱠᱟᱨᱣᱟ, ᱱᱚᱣᱟ ᱥᱤᱨᱯᱟᱹ ᱫᱚ ᱱᱟᱦᱟᱜ ᱟᱵᱚ ᱱᱚᱣᱟ ᱯᱤᱮᱢᱥᱤ ᱨᱤᱱᱤᱡ ᱯᱨᱮᱥᱤᱰᱮᱱᱴ ᱵᱟ ᱵᱷᱟᱭᱤᱥ᱾ ᱦᱚᱸ, ᱟᱨ ᱫᱚᱥᱟᱨ ᱥᱤᱨᱯᱟᱹ ᱫᱚ ᱱᱟᱦᱟᱜ ᱯᱟᱨᱵᱚᱛᱤ ᱴᱩᱰᱩ, ᱟᱹᱛᱩ ᱠᱟᱱᱛᱤ᱾ ᱟᱨ ᱞᱩᱥᱟᱹᱲᱤ, ᱱᱚᱣᱟ ᱥᱤᱨᱯᱟᱹ, ᱱᱚᱣᱟ ᱫᱚ ᱱᱟᱦᱟᱜ ᱢᱳᱢᱵᱟᱛᱤ ᱨᱮ, ᱱᱚᱣᱟ ᱫᱚ ᱱᱟᱦᱟᱜ ᱟᱹᱞᱤᱧ ᱜᱮ ᱱᱟᱦᱟᱜ ᱱᱚᱣᱟ ᱯᱤᱮᱢᱥᱤ ᱯᱨᱮᱥᱤᱰᱮᱱᱴ, ᱱᱚᱣᱟ ᱥᱤᱨᱯᱟᱹ ᱫᱚ ᱟᱹᱞᱤᱧ ᱜᱮ᱾ ᱢᱳᱢᱵᱟᱛᱤ᱾ ᱱᱩᱠᱩ ᱯᱨᱟᱭᱤᱡᱽ ᱱᱟᱦᱟᱜ ᱠᱚ ᱧᱟᱢ ᱟᱠᱟᱫ ᱱᱩᱠᱩ ᱠᱩᱲᱤ ᱜᱤᱫᱽᱨᱟᱹ᱾ ᱥᱚᱨᱮᱱ ᱛᱤᱠᱤᱱ ᱱᱟᱦᱟᱜ ᱠᱤᱱ ᱮᱢᱮᱜᱼᱟ᱾ ᱫᱚᱨᱚᱦᱤ ᱚᱯᱚᱨ ᱱᱚᱣᱟ ᱫᱚ ᱱᱟᱦᱟᱜ᱾ ᱱᱚᱣᱟ ᱥᱤᱨᱯᱟᱹ ᱫᱚ ᱫᱚᱨᱚᱦᱤ ᱚᱯᱚᱨ ᱨᱮᱱ ᱛᱩᱯᱟᱹ ᱜᱷᱩᱴᱩ ᱠᱩᱲᱤ ᱠᱚ ᱱᱟᱦᱟᱜ ᱠᱚ ᱫᱟᱲᱮ ᱞᱮᱱᱟ᱾ ᱱᱚᱣᱟ ᱥᱤᱨᱯᱟᱹ ᱫᱚ ᱱᱟᱦᱟᱜ ᱟᱹᱛᱩ ᱢᱟᱹᱡᱷᱤ ᱠᱟᱞᱭᱟᱱ ᱥᱚᱨᱮᱱ ᱛᱤᱠᱤᱱ ᱠᱤᱱ ᱮᱢᱮᱜᱼᱟ᱾ ᱡᱟᱦᱟᱸᱭ ᱠᱩᱲᱤ ᱜᱟᱛᱮ ᱧᱟᱯᱟᱢ ᱨᱮ ᱵᱟᱝ ᱜᱟᱛᱮ ᱧᱟᱯᱟᱢ᱾ ᱮᱱᱮᱡ ᱱᱟᱦᱟᱜ᱾ ᱦᱮᱸ, ᱦᱮᱞᱳ, ᱜᱟᱛᱮ ᱧᱟᱯᱟᱢ᱾ ᱡᱮ ᱡᱟᱦᱟᱨ ᱯᱟᱨᱴᱤ ᱜᱮ ᱱᱟᱦᱟᱜ, 10 ᱯᱮᱲᱟ ᱨᱮᱱ ᱨᱟᱸᱜᱟ ᱠᱚᱲᱟ ᱠᱩᱲᱤ ᱠᱚ᱾ ᱟᱞᱚᱵᱚᱱ ᱦᱤᱲᱤᱧ ᱢᱟ, ᱛᱮᱦᱮᱧ ᱧᱤᱫᱟᱹ 10ᱴᱟ 30 ᱚᱠᱛᱚ ᱨᱮ ᱩᱫᱩᱜ ᱥᱚᱫᱚᱨ ᱟᱵᱚᱱᱟ ᱠᱚ ᱫᱩᱞᱟᱹᱲ ᱟᱫᱚᱜ ᱠᱟᱱ ᱫᱷᱟᱹᱨᱛᱤ ᱯᱩᱨᱤ ᱨᱮ, ᱡᱤᱣᱤ ᱡᱚᱞᱚᱱᱚᱜ ᱠᱟᱱ ᱡᱟᱞᱟᱯᱩᱨᱤ ᱨᱮ᱾ ᱜᱟᱛᱮ ᱜᱟᱯᱟᱛᱮ ᱮᱱᱮᱡ ᱠᱟᱱᱟ ᱵᱟᱪᱮ? ᱜᱟᱛᱮ ᱜᱟᱯᱟᱛᱮ ᱪᱟ? ᱟᱪᱪᱷᱟ, ᱱᱚᱰᱮ ᱢᱟ ᱢᱤᱫᱴᱤᱡ ᱜᱟᱛᱮ ᱱᱚᱣᱟ ᱠᱷᱮᱲᱟ ᱫᱚ ᱟᱹᱰᱤ ᱰᱮᱧᱡᱚᱨ ᱜᱮᱭᱟ ᱵᱟᱪᱮ? ᱪᱮᱫ ᱮᱢ ᱢᱮᱱᱟ? ᱟᱹᱰᱤ ᱰᱮᱧᱡᱚᱨᱟᱜ ᱠᱟᱱᱟ ᱭᱟ᱾ ᱟᱹᱰᱤ ᱡᱳᱨ ᱱᱟᱦᱟᱜ ᱵᱚᱦᱚᱜ ᱠᱚᱠᱚ ᱛᱟᱹᱠᱤ ᱛᱟᱹᱠᱤ ᱦᱤᱡᱩᱜᱼᱟ ᱪᱮ? ᱰᱷᱩᱭᱩᱜ ᱟᱠᱚ, ᱦᱮᱸ? ᱦᱳᱭ᱾ ᱪᱮᱫ ᱞᱮᱠᱟ ᱛᱮᱸᱜᱮ ᱛᱮᱸᱜᱮ? ᱛᱚ ᱠᱚᱭᱚᱜ ᱠᱚᱯᱮ, ᱮᱴᱟᱜ ᱥᱮᱫ ᱪᱟᱞᱟᱜ ᱠᱷᱟᱱ ᱫᱚ ᱵᱟᱝ ᱜᱮ᱾ ᱟᱹᱠᱤᱱ ᱯᱟᱹᱴᱤ ᱠᱤᱱ ᱧᱟᱯᱟᱢ ᱮᱱ ᱠᱷᱟᱱ ᱴᱷᱤᱠ ᱜᱮᱭᱟ᱾ ᱛᱤᱨᱚ ᱠᱚᱨᱮ ᱩᱛᱟᱹᱨ ᱠᱮᱫᱮ ᱫᱚ ᱮᱴᱟᱜ ᱠᱟᱱᱟ ᱪᱮ? ᱚᱱᱟ ᱠᱚ ᱵᱚᱞᱚᱱ ᱠᱟᱱᱟ ᱱᱤᱛᱚᱜ ᱜᱮ᱾ ᱮᱴᱟᱜ ᱫᱚᱲᱚ ᱜᱮᱠᱚ ᱢᱮᱱᱟᱜ ᱠᱚᱣᱟ ᱯᱟᱪᱮ᱾ ᱠᱩᱲᱤ ᱠᱚᱢᱟ ᱚᱱᱛᱮ ᱨᱮ ᱢᱮᱱᱟᱜ ᱧᱚᱜ ᱠᱚᱜᱮᱭᱟ᱾